ᱜᱟᱛᱮ ᱠᱚᱧ ᱥᱟᱹᱜᱩᱱ ᱫᱟᱨᱟᱢᱮᱫ ᱵᱚᱱᱟ ᱥᱮᱸᱜᱮᱞ ᱯᱚᱨᱤᱵᱟᱨ ᱤᱭᱩᱴᱩᱵᱽ ᱪᱮᱱᱮᱞ ᱨᱮ᱾ ᱛᱤᱦᱤᱧ ᱟᱨᱦᱚᱸᱧ ᱦᱮᱡ ᱠᱟᱱ ᱛᱟᱵᱚᱱᱟ ᱟᱹᱰᱤ ᱢᱟᱨᱟᱝ ᱟᱯᱰᱮᱴ ᱟᱹᱜᱩ ᱠᱟᱛᱮ, ᱟᱨ ᱛᱤᱦᱤᱧ ᱱᱚᱣᱟ ᱟᱯᱰᱮᱴ ᱤᱧ ᱟᱹᱜᱩ ᱟᱠᱟᱫ ᱛᱟᱵᱚᱱᱟ ᱡᱮ ᱡᱟᱦᱟᱸ ᱫᱚ ᱵᱤᱨ ᱥᱤᱫᱟᱹ ᱠᱟᱹᱱᱦᱩ ᱛᱟᱹᱠᱤᱱᱟᱜ ᱦᱩᱞ ᱫᱤᱵᱚᱥ 30 ᱡᱩᱱ ᱵᱚ ᱢᱟᱱᱟᱣᱮᱫᱼᱟ, ᱚᱱᱟ ᱦᱩᱞ ᱫᱤᱵᱚᱥ ᱵᱟᱵᱚᱫ ᱛᱮᱜᱮ ᱛᱤᱦᱤᱧ ᱟᱯᱰᱮᱴ ᱤᱧ ᱟᱹᱜᱩ ᱟᱠᱟᱫ ᱛᱟᱵᱚᱱᱟ᱾ ᱪᱮᱫᱟᱜ ᱥᱮ ᱮᱴᱟᱜ ᱮᱴᱟᱜ ᱵᱷᱟᱨᱚᱛ ᱨᱮᱭᱟᱜ ᱯᱚᱱᱚᱛ ᱨᱮᱵᱚ ᱧᱮᱞ ᱠᱮᱭᱟ ᱡᱮ ᱦᱩᱞ ᱫᱤᱵᱚᱥ ᱫᱚ ᱟᱹᱰᱤ ᱱᱟᱭ ᱱᱟᱯᱟᱭ ᱛᱮ ᱟᱨ ᱟᱹᱰᱤ ᱢᱚᱡᱽ ᱛᱮᱠᱚ ᱢᱟᱱᱟᱣ ᱯᱟᱨᱚᱢ ᱠᱮᱫ ᱛᱟᱵᱚᱱᱟ, ᱟᱨ ᱚᱱᱟ ᱞᱮᱠᱟ ᱛᱮᱜᱮ ᱛᱤᱦᱤᱧ ᱟᱥᱟᱢ ᱯᱚᱱᱚᱛ ᱨᱮᱦᱚᱸ ᱦᱩᱞ ᱫᱤᱵᱚᱥ ᱠᱚ ᱢᱟᱱᱟᱣ ᱠᱮᱫ ᱛᱟᱵᱚᱱᱟ᱾ ᱟᱹᱰᱤ ᱱᱟᱯᱟᱭ ᱨᱮᱭᱟᱜ ᱠᱟᱛᱷᱟ ᱠᱟᱱᱟ ᱟᱨ ᱟᱹᱰᱤ ᱢᱚᱡᱽ ᱨᱮᱭᱟᱜ ᱠᱟᱛᱷᱟ ᱠᱟᱱᱟ᱾ ᱪᱮᱫᱟᱜ ᱥᱮ ᱟᱫᱚ ᱱᱚᱣᱟ ᱢᱤᱫᱴᱮᱱ ᱥᱚᱝᱜᱚᱴᱷᱚᱱ ᱨᱮᱵᱚ ᱧᱮᱞ ᱠᱮᱭᱟ ᱥᱮ ᱢᱤᱫᱴᱮᱱ ᱥᱴᱩᱰᱮᱱᱴ ᱤᱭᱩᱱᱤᱭᱚᱱ ᱨᱮᱵᱚ ᱧᱮᱞ ᱠᱮᱠᱚᱣᱟ, ᱱᱩᱠᱩ ᱫᱚ ᱦᱩᱞ ᱫᱤᱵᱚᱥ ᱵᱟᱝ ᱠᱟᱛᱮ ᱵᱩᱞ ᱫᱤᱵᱚᱥ ᱞᱮᱠᱟ ᱠᱚ ᱢᱟᱱᱟᱣ ᱟᱠᱟᱫ ᱛᱟᱵᱚᱱᱟ᱾ ᱪᱮᱫᱟᱜ ᱥᱮ ᱩᱱᱠᱩ ᱫᱚ ᱱᱟᱭᱤᱴ ᱯᱨᱳᱜᱨᱟᱢ ᱥᱮ ᱚᱨᱠᱮᱥᱴᱟᱨ ᱟᱨ ᱪᱮᱫ ᱠᱚᱪᱚᱝ ᱚᱱᱠᱟᱱᱟᱜ ᱢᱤᱢᱤᱫ ᱜᱚᱴᱮᱡ ᱮᱱᱮᱡ ᱥᱮᱨᱮᱧ ᱠᱚ ᱫᱚᱦᱚ ᱠᱮᱫ ᱛᱟᱵᱚᱱᱟ᱾ ᱱᱚᱣᱟ ᱫᱚ ᱟᱹᱞᱤᱧ ᱥᱮᱫ ᱠᱷᱚᱱᱟᱜ ᱦᱚᱸ ᱟᱹᱰᱤ ᱵᱟᱝ ᱥᱟᱡᱟᱜ ᱡᱤᱱᱤᱥ ᱠᱟᱱᱟ ᱟᱨ ᱵᱟᱹᱧ ᱠᱩᱥᱤᱭᱟᱜ ᱠᱟᱱᱟ, ᱚᱱᱛᱚᱨ ᱵᱷᱤᱛᱨᱤ ᱠᱷᱚᱱᱤᱧ ᱱᱤᱱᱫᱟᱹᱭᱮᱫᱼᱟ᱾ ᱪᱮᱫᱟᱜ ᱥᱮ ᱱᱚᱣᱟ ᱫᱚ ᱟᱵᱚᱣᱟᱜ ᱦᱩᱞ ᱫᱤᱵᱚᱥ ᱦᱤᱞᱳᱜ ᱫᱚ ᱱᱚᱣᱟ ᱠᱚ ᱵᱟᱝ ᱦᱩᱭᱩᱜ ᱡᱟᱹᱨᱩᱲᱟ᱾ ᱪᱮᱫᱟᱜ ᱥᱮ ᱟᱵᱚ ᱡᱩᱫᱤ ᱢᱤᱫᱴᱮᱱ ᱜᱷᱟᱨᱚᱸᱡᱽ ᱨᱮ ᱦᱚᱲ ᱵᱚ ᱵᱷᱟᱸᱰᱟᱱᱮᱭᱟ, ᱤᱱ ᱦᱤᱞᱳᱜ ᱫᱚ ᱮᱱᱮᱡ ᱥᱮᱨᱮᱧ ᱟᱵᱚ ᱥᱮ ᱤᱱ ᱦᱤᱞᱳᱜ ᱫᱚ ᱫᱩᱠ ᱨᱮᱭᱟᱜ ᱩᱭᱦᱟᱹᱨ ᱫᱤᱱ ᱠᱟᱱ ᱛᱟᱵᱚᱱᱟ? ᱚᱱᱟ ᱞᱮᱠᱟᱛᱮ ᱱᱩᱠᱩ ᱥᱚᱝᱜᱚᱴᱷᱚᱱ ᱨᱮᱱ ᱦᱚᱲᱤᱧ ᱱᱤᱱᱫᱟᱹᱭᱮᱫ ᱠᱚᱣᱟ ᱥᱮ ᱟᱹᱲᱤᱥ ᱟᱠᱚ ᱠᱟᱱ ᱛᱟᱵᱚᱱᱟᱹᱧ ᱚᱱᱛᱚᱨ ᱵᱷᱤᱛᱨᱤ ᱠᱷᱚᱱᱟᱜ᱾ ᱟᱨ ᱱᱚᱣᱟ ᱫᱚ ᱛᱤᱥ ᱦᱚᱸ ᱦᱩᱭᱩᱜ ᱵᱟᱝ ᱞᱟᱜᱟᱜᱼᱟ᱾ ᱱᱟᱭᱤᱴ ᱯᱨᱳᱜᱨᱟᱢ, ᱚᱨᱠᱮᱥᱴᱟᱨ ᱟᱨ ᱥᱟᱶᱛᱮ ᱮᱱᱮᱡ ᱥᱮᱨᱮᱧ ᱠᱚ, ᱟᱯᱮ ᱠᱟᱱ ᱛᱟᱵᱚᱱ ᱜᱮᱭᱟ ᱯᱮ ᱥᱚᱢᱟᱡᱽ ᱨᱮᱱ ᱢᱩᱞ ᱦᱚᱲ ᱥᱮ ᱢᱤᱢᱤᱫ ᱜᱚᱴᱮᱡ ᱡᱩᱣᱟᱹᱱ ᱠᱚᱲᱟ ᱠᱩᱲᱤ ᱠᱚ ᱤᱫᱤ ᱠᱟᱛᱮ ᱟᱯᱮ ᱯᱮ ᱟᱹᱭᱩᱨᱮᱫ ᱠᱚ ᱛᱟᱵᱚᱱᱟ᱾ ᱟᱫᱚ ᱱᱚᱣᱟ ᱠᱚᱜᱮ ᱤᱧᱤᱧ ᱢᱮᱱ ᱠᱮᱛᱟ ᱵᱚᱱᱟ, ᱡᱟᱦᱟᱸ ᱫᱚ ᱟᱯᱮ ᱡᱩᱣᱟᱹᱱ ᱠᱚᱲᱟ ᱠᱩᱲᱤ ᱠᱚ ᱤᱫᱤ ᱠᱟᱛᱮ ᱟᱨ ᱢᱤᱫ ᱵᱟᱨ ᱟᱹᱠᱤᱞᱟᱱ ᱦᱚᱲ ᱤᱫᱤ ᱠᱟᱛᱮ ᱟᱯᱮ ᱯᱮ ᱥᱚᱝᱜᱚᱴᱷᱚᱱᱮᱫ ᱛᱟᱵᱚᱱᱟ, ᱟᱯᱮ ᱠᱚᱜᱮ ᱡᱩᱫᱤ ᱱᱚᱣᱟ ᱠᱚ ᱡᱤᱱᱤᱥ ᱯᱮ ᱪᱤᱠᱟᱹᱭ ᱛᱟᱵᱚᱱᱟ, ᱢᱮᱱᱠᱷᱟᱱ ᱢᱤᱫ ᱫᱤᱱ ᱦᱤᱞᱳᱜ ᱟᱵᱚᱣᱟᱜ ᱡᱟᱦᱟᱸ ᱫᱚ ᱦᱩᱞ ᱢᱟᱦᱟ ᱥᱮ ᱦᱩᱞ ᱫᱤᱵᱚᱥ ᱵᱚ ᱢᱟᱱᱟᱣᱮᱫᱼᱟ, ᱱᱚᱣᱟ ᱫᱚ ᱢᱤᱫ ᱫᱤᱱ ᱦᱤᱞᱳᱜ ᱦᱩᱞ ᱯᱨᱳᱜᱨᱟᱢ ᱥᱮ ᱦᱩᱞ ᱯᱟᱛᱟ ᱪᱷᱟᱛᱟ ᱞᱮᱠᱟᱛᱮ ᱵᱚᱫᱚᱞᱚᱜ ᱛᱟᱵᱚᱱᱟ, ᱱᱚᱣᱟ ᱫᱚ ᱠᱷᱟᱴᱟᱝ ᱜᱮᱛᱟ ᱵᱚᱱᱟ᱾ ᱟᱫᱚ ᱚᱱᱟ ᱞᱮᱠᱟᱛᱮ ᱛᱤᱦᱤᱧ ᱤᱧ ᱥᱮᱫ ᱠᱷᱚᱱᱟᱜ ᱦᱚᱸᱧ ᱱᱮᱦᱚᱨ ᱵᱚᱱ ᱠᱟᱱᱟ, ᱡᱟᱛᱮ ᱱᱚᱣᱟ ᱠᱚ ᱡᱤᱱᱤᱥ ᱫᱚ ᱟᱯᱮ ᱪᱷᱤ ᱵᱟᱝᱟᱜ ᱯᱮ ᱟᱨ ᱟᱞᱚᱯᱮ ᱠᱚᱨᱟᱣ ᱛᱟᱵᱚᱱᱟ᱾ ᱪᱮᱫᱟᱜ ᱥᱮ ᱦᱩᱞ ᱦᱤᱞᱳᱜ ᱫᱚ ᱟᱵᱚᱣᱟᱜ ᱡᱟᱦᱟᱸ ᱫᱚ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱠᱚ ᱟᱠᱚ ᱢᱤᱫ ᱜᱷᱟᱨᱚᱸᱡᱽ ᱨᱮᱱ ᱪᱷᱚᱭ ᱵᱚᱭᱦᱟ ᱦᱚᱲ ᱠᱚ ᱜᱚᱡ ᱪᱟᱞᱟᱣ ᱞᱮᱱ ᱛᱟᱵᱚᱱᱟ ᱡᱟᱹᱛ ᱞᱟᱹᱜᱤᱫ ᱛᱮ, ᱡᱟᱹᱛᱤ ᱞᱟᱹᱜᱤᱫ ᱛᱮ, ᱦᱟᱥᱟ ᱞᱟᱹᱜᱤᱫ ᱛᱮ, ᱵᱷᱟᱥᱟ ᱞᱟᱹᱜᱤᱫ ᱛᱮ᱾ ᱟᱫᱚ ᱚᱱᱟ ᱞᱟᱹᱜᱤᱫ ᱛᱮ ᱛᱤᱦᱤᱧ ᱤᱧ ᱱᱚᱣᱟ ᱛᱤᱦᱤᱧᱟᱜ ᱵᱷᱤᱰᱤᱭᱳ ᱫᱟᱨᱟᱭ ᱛᱤᱧ ᱢᱮᱛᱟ ᱵᱚᱱ ᱠᱟᱱᱟ ᱥᱮᱧ ᱢᱮᱛᱟ ᱯᱮ ᱠᱟᱱ ᱛᱟᱵᱚᱱᱟ᱾ ᱪᱮᱫᱟᱜ ᱥᱮ ᱱᱚᱣᱟ ᱡᱤᱱᱤᱥ ᱡᱩᱫᱤ ᱟᱯᱮ ᱯᱮ ᱠᱚᱨᱟᱣᱟ, ᱢᱤᱫ ᱫᱤᱱ ᱦᱤᱞᱳᱜ ᱟᱵᱚᱣᱟᱜ ᱥᱟᱶᱛᱟᱞ ᱦᱩᱞ ᱢᱮᱱᱛᱮ ᱫᱚ ᱢᱟᱨᱟᱜ ᱛᱟᱵᱚᱱᱟ᱾ ᱟᱨ ᱱᱚᱣᱟ ᱵᱟᱵᱚᱛ ᱨᱮ 30 ᱡᱩᱱ ᱦᱩᱞ ᱯᱨᱳᱜᱨᱟᱢ ᱥᱮ ᱦᱩᱞ ᱢᱮᱞᱟ ᱯᱟᱛᱟ ᱞᱮᱠᱟᱜᱮ ᱦᱩᱭᱩᱜ ᱛᱟᱵᱚᱱᱟ᱾ ᱟᱫᱚ ᱚᱱᱟ ᱞᱮᱠᱟᱛᱮ ᱤᱧ ᱛᱮᱦᱮᱧᱟᱜ ᱱᱚᱣᱟ ᱵᱷᱤᱰᱤᱭᱳ ᱠᱷᱚᱱᱤᱧ ᱱᱮᱦᱚᱨ ᱯᱮ ᱠᱟᱱᱟ, ᱡᱟᱛᱮ ᱱᱚᱝᱠᱟ ᱫᱚ ᱟᱞᱚᱯᱮ ᱠᱚᱨᱟᱣ ᱛᱟᱵᱚᱱᱟ᱾ ᱟᱵᱚ ᱱᱚᱣᱟ ᱨᱮᱫᱚ ᱠᱚᱨᱟᱣ ᱡᱟᱹᱨᱩᱲ ᱛᱟᱵᱚᱱᱟ, ᱟᱵᱚ ᱢᱤᱫ ᱵᱟᱨ ᱠᱩᱲᱤ ᱠᱚᱲᱟ, ᱡᱩᱣᱟᱹᱱ ᱠᱚᱲᱟ ᱠᱩᱲᱤ ᱠᱚ, ᱚᱞᱚᱜ ᱯᱟᱲᱦᱟᱜ ᱠᱚᱲᱟ ᱠᱩᱲᱤ ᱠᱚ ᱤᱫᱤ ᱠᱟᱛᱮ ᱟᱵᱚ ᱢᱤᱫᱴᱟᱝ ᱡᱟᱦᱟᱸ ᱫᱚ ᱟᱵᱚ ᱩᱱᱠᱤᱱᱟᱜ ᱠᱩᱠᱢᱩ ᱤᱭᱟᱹᱣ ᱠᱟᱱᱟ, ᱥᱟᱨᱮᱡ ᱠᱟᱱᱟ ᱥᱮ ᱠᱩᱠᱢᱩ ᱛᱟᱦᱮᱸ ᱠᱟᱱ ᱛᱟᱠᱚᱣᱟ, ᱚᱱᱟ ᱠᱚ ᱠᱩᱠᱢᱩ ᱤᱫᱤ ᱠᱟᱛᱮ ᱟᱵᱚ ᱯᱨᱚᱛᱤᱜᱽᱧᱟ ᱦᱟᱛᱟᱣ ᱥᱮ ᱠᱤᱨᱭᱟᱹ ᱨᱮᱭᱟᱜ ᱫᱤᱱ ᱠᱟᱱ ᱛᱟᱵᱚᱱᱟ᱾ ᱟᱨ ᱱᱚᱜᱼᱚᱭ ᱟᱵᱚ ᱱᱚᱣᱟ ᱠᱚ ᱡᱤᱱᱤᱥ ᱵᱟᱝ ᱠᱟᱛᱮ ᱟᱵᱚ ᱱᱚᱣᱟ ᱱᱟᱭᱤᱴ ᱯᱨᱳᱜᱨᱟᱢ ᱠᱚ ᱪᱮᱫ ᱠᱚᱪᱚᱝ ᱵᱚ ᱫᱚᱦᱚᱭᱟ, ᱱᱚᱣᱟ ᱠᱚᱫᱚ ᱮᱠᱫᱚᱢ ᱵᱟᱹᱲᱤᱡ ᱡᱤᱱᱤᱥ ᱠᱟᱱᱟ, ᱱᱚᱣᱟ ᱠᱚ ᱟᱞᱚᱯᱮ ᱠᱚᱨᱟᱣ ᱛᱟᱵᱚᱱᱟ᱾ ᱛᱮᱦᱮᱧᱟᱜ ᱵᱷᱤᱰᱤᱭᱳ ᱠᱷᱚᱱᱟᱜ ᱱᱚᱣᱟ ᱜᱮ ᱤᱧ ᱥᱟᱱᱟᱢ ᱥᱚᱝᱜᱚᱴᱷᱚᱱ ᱟᱹᱰᱤ ᱢᱟᱱᱚᱛᱟᱱ ᱤᱧᱨᱮᱱ ᱯᱷᱮᱥᱵᱩᱠ ᱜᱟᱛᱮ ᱠᱚ, ᱱᱚᱣᱟ ᱯᱷᱮᱥᱵᱩᱠ ᱞᱟᱭᱤᱵᱷ ᱛᱟᱞᱟᱛᱮ ᱟᱯᱮ ᱥᱟᱢᱟᱝ ᱨᱮᱧ ᱦᱮᱡ ᱮᱱ ᱨᱮᱭᱟᱜ ᱢᱤᱫ ᱟᱹᱰᱤ ᱢᱟᱨᱟᱝ ᱤᱢᱯᱚᱨᱴᱮᱱᱴ ᱩᱭᱦᱟᱹᱨ ᱠᱟᱛᱮᱫ ᱜᱮ ᱤᱧ ᱫᱚ ᱱᱚᱜᱼᱚᱭ ᱱᱤᱛ ᱦᱚᱸ ᱯᱟᱫᱟᱛᱤᱠ ᱮᱠᱥᱯᱨᱮᱥ ᱨᱮ ᱢᱤᱱᱟᱹᱧᱟ᱾ ᱟᱨ ᱚᱱᱟ ᱫᱚ ᱡᱟᱦᱟᱸ ᱦᱚᱞᱟ ᱵᱤᱥᱥᱚ ᱥᱟᱨᱱᱟ ᱫᱷᱚᱨᱚᱢ ᱠᱳᱰ ᱡᱚᱱᱥᱚᱵᱷᱟ ᱦᱩᱞ ᱢᱟᱦᱟ ᱥᱟᱞᱟᱜ ᱡᱚᱯᱲᱟᱣ ᱠᱟᱛᱮᱫ ᱠᱳᱞᱠᱟᱛᱟ ᱨᱮᱭᱟᱜ ᱵᱨᱤᱜᱮᱰ ᱯᱮᱨᱮᱰ ᱢᱚᱭᱫᱟᱱ ᱨᱮ ᱥᱟᱯᱲᱟᱣ ᱞᱮᱱᱟ᱾ ᱚᱸᱰᱮ ᱠᱷᱚᱱ ᱟᱵᱚ ᱟᱥᱟᱢ ᱠᱷᱚᱱ ᱦᱚᱸ ᱟᱹᱰᱤ ᱥᱟᱸᱜᱮ ᱱᱚᱣᱟ ᱦᱩᱞ ᱨᱮᱭᱟᱜ ᱡᱟᱦᱟᱸ ᱡᱚᱥ ᱟᱨ ᱢᱚᱛᱞᱚᱵ, ᱚᱱᱟ ᱦᱩᱞ ᱨᱮᱭᱟᱜ ᱡᱚᱥ ᱟᱨ ᱢᱚᱛᱞᱚᱵ ᱢᱟᱱᱟᱣ ᱞᱟᱹᱜᱤᱫ ᱫᱚᱥᱟᱨ ᱦᱩᱞ, ᱟᱹᱫᱤᱵᱟᱹᱥᱤ ᱦᱩᱞ, ᱟᱹᱫᱤᱵᱟᱹᱥᱤ ᱵᱤᱫᱽᱨᱳᱦ ᱞᱟᱹᱜᱤᱫ ᱛᱮ ᱠᱤᱨᱭᱟᱹ ᱥᱚᱯᱚᱛ ᱡᱚᱢ ᱠᱟᱛᱮ ᱨᱩᱣᱟᱹᱲ ᱦᱩᱭᱩᱜ ᱠᱟᱱᱟ᱾ ᱟᱨ ᱦᱚᱞᱟ ᱫᱚ ᱥᱟᱹᱨᱤᱱᱟᱜ ᱜᱮ ᱟᱵᱚᱣᱟᱜ ᱟᱹᱰᱤ ᱢᱟᱨᱟᱝ ᱢᱤᱫᱴᱮᱱ ᱳᱭᱛᱤᱦᱟᱥᱤᱠ ᱫᱤᱱ ᱠᱟᱱᱟ, ᱡᱟᱦᱟᱸ ᱳᱭᱛᱤᱦᱟᱥᱤᱠ ᱫᱤᱱ ᱫᱚ ᱩᱭᱦᱟᱹᱨ ᱫᱚᱦᱚᱭ ᱛᱮ ᱦᱩᱭᱩᱜᱼᱟ, ᱫᱤᱥᱟᱹᱭ ᱫᱚᱦᱚᱭ ᱛᱮ ᱦᱩᱭᱩᱜᱼᱟ᱾ ᱵᱤᱨ ᱥᱚᱦᱤᱫ ᱥᱤᱫᱚ ᱢᱩᱨᱢᱩᱣᱟᱜ ᱱᱮᱛᱨᱤᱛᱛᱚ ᱛᱮ ᱟᱠᱚᱨᱮᱱ ᱛᱩᱨᱩᱭ ᱵᱚᱭᱦᱟ ᱱᱚᱣᱟ ᱟᱹᱫᱤᱵᱟᱹᱥᱤ ᱥᱟᱱᱛᱟᱞ ᱡᱟᱹᱛᱤ ᱠᱚ ᱞᱟᱹᱜᱤᱫ ᱡᱤᱣᱤ ᱠᱚ ᱟᱞᱟᱭ ᱞᱮᱫᱼᱟ, ᱢᱟᱭᱟᱝ ᱠᱚ ᱞᱤᱸᱜᱤ ᱞᱮᱫᱼᱟ᱾ ᱤᱝᱨᱮᱡᱽ ᱠᱚᱣᱟᱜ ᱴᱮᱠᱥ ᱦᱟᱛᱟᱣ ᱟᱨ ᱟᱵᱚ ᱪᱮᱛᱟᱱ ᱨᱮ ᱱᱟᱦᱟᱪᱟᱨ ᱠᱚᱪᱞᱚᱱ ᱥᱟᱥᱚᱱ ᱪᱟᱞᱟᱣ᱾ ᱚᱱᱟ ᱠᱷᱟᱹᱛᱤᱨ ᱛᱮ ᱦᱚᱞᱟᱱᱟᱜ ᱫᱤᱱ ᱫᱚ ᱟᱵᱚ ᱞᱟᱹᱜᱤᱫ ᱟᱹᱰᱤ ᱢᱟᱨᱟᱝ ᱮᱛᱤᱦᱟᱥᱤᱠ ᱫᱤᱱ ᱠᱟᱱᱟ᱾ ᱟᱨ ᱚᱱᱟ ᱮᱛᱤᱦᱟᱥᱤᱠ ᱫᱤᱱ ᱟᱹᱰᱤ ᱟᱭᱢᱟ ᱡᱟᱭᱜᱟ ᱨᱮ ᱜᱚᱴᱟ ᱵᱷᱟᱨᱚᱛ ᱨᱮᱜᱮ ᱢᱟᱱᱟᱣ ᱠᱮᱜᱼᱟ ᱠᱚ ᱥᱮ ᱧᱮᱞ ᱧᱟᱢᱮᱱᱟ᱾ ᱱᱚᱣᱟ ᱞᱟᱹᱜᱤᱫ ᱤᱧ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱟᱨ ᱡᱚᱦᱟᱨ ᱥᱟᱱᱟᱢ ᱠᱚ᱾ ᱤᱠᱷᱟᱹᱱ ᱚᱱᱟ ᱛᱟᱞᱟ ᱨᱮᱜᱮ ᱟᱥᱟᱢ ᱯᱚᱱᱚᱛ ᱨᱮᱭᱟᱜ ᱢᱤᱫ ᱵᱟᱨ ᱴᱷᱟᱶ ᱨᱮ ᱡᱟᱦᱟᱸ ᱧᱮᱞ ᱧᱟᱢᱮᱱᱟ, ᱢᱤᱫ ᱵᱟᱨ ᱥᱟᱶᱛᱟ ᱥᱩᱥᱟᱹᱨᱤᱭᱟᱹ ᱡᱟᱦᱟᱸᱭ ᱫᱚ ᱥᱴᱩᱰᱮᱱᱴ ᱠᱚ ᱠᱟᱱᱟ ᱠᱚ, ᱡᱟᱦᱟᱸᱭ ᱥᱴᱩᱰᱮᱱᱴ ᱫᱚ ᱟᱹᱫᱤᱵᱟᱹᱥᱤ ᱥᱚᱢᱟᱡᱽ ᱢᱤᱫᱴᱮᱱ ᱢᱟᱨᱥᱟᱞ ᱦᱚᱨ ᱛᱮᱭ ᱤᱫᱤᱭᱟ ᱟᱨ ᱩᱫᱽᱫᱮᱥᱥᱚᱢᱩᱞᱚᱠ ᱪᱤᱱᱛᱟᱹ ᱨᱮ ᱚᱞᱚᱜ ᱯᱟᱲᱦᱟᱜ ᱠᱩᱲᱤ ᱠᱚᱲᱟ ᱠᱚᱭ ᱥᱤᱠᱷᱱᱟᱹᱛ ᱠᱚᱣᱟ᱾ ᱚᱱᱠᱟᱱ ᱥᱴᱩᱰᱮᱱᱴ ᱥᱚᱝᱜᱚᱴᱷᱚᱱ ᱠᱚᱣᱟᱜ ᱟᱹᱭᱩᱨ ᱛᱮᱜᱮ ᱢᱤᱫ ᱵᱟᱨ ᱡᱟᱦᱟᱸ ᱪᱤᱛᱟᱹᱨ ᱧᱮᱞ ᱧᱟᱢᱚᱜ ᱠᱟᱱᱟ, ᱦᱚᱞᱟᱱᱟᱜ 30 ᱡᱩᱱ ᱦᱩᱞ ᱢᱟᱦᱟ ᱨᱮ ᱚᱨᱠᱮᱥᱴᱟᱨ ᱱᱟᱭᱤᱴ ᱫᱷᱟᱢᱟᱠᱟ ᱠᱟᱛᱮ ᱠᱚ ᱮᱱᱮᱡ ᱦᱚᱪᱚᱭᱮᱫ ᱠᱚᱣᱟ᱾ ᱱᱚᱣᱟ ᱫᱚ ᱤᱧ ᱟᱥᱟᱢ ᱯᱚᱱᱚᱛ ᱥᱮᱸᱜᱮᱞ ᱯᱨᱮᱥᱤᱰᱮᱱᱴ ᱥᱚᱦᱚᱱ ᱦᱮᱢᱵᱨᱚᱢ ᱥᱮᱫ ᱠᱷᱚᱱ ᱢᱚᱱᱮ ᱚᱱᱛᱚᱨ ᱠᱷᱟᱸᱫᱽᱨᱤᱝ ᱵᱷᱤᱛᱨᱤ ᱠᱷᱚᱱ ᱤᱧ ᱱᱤᱱᱫᱟᱭᱮᱫ ᱠᱟᱱᱟ᱾ ᱟᱨ ᱥᱟᱞᱟᱜ ᱛᱮ ᱱᱚᱣᱟ ᱜᱮ ᱩᱱᱠᱩ ᱠᱚᱴᱷᱮᱱ ᱱᱮᱦᱚᱨ ᱫᱚᱦᱚ ᱥᱟᱱᱟᱭᱤᱫᱤᱧ ᱠᱟᱱᱟ, ᱟᱯᱮ ᱠᱚᱦᱚᱸ ᱢᱤᱫ ᱥᱟᱶᱛᱟ ᱥᱩᱥᱟᱹᱨᱤᱭᱟᱹ, ᱟᱵᱚᱨᱮᱱ ᱜᱤᱫᱽᱨᱟᱹ ᱠᱚ ᱥᱤᱠᱷᱱᱟᱹᱛ ᱠᱚ ᱞᱟᱹᱜᱤᱫ ᱟᱨ ᱢᱤᱫᱴᱮᱱ ᱥᱮᱪᱮᱫ ᱦᱚᱨᱛᱮ ᱟᱹᱭᱩᱨ ᱠᱚ ᱞᱟᱹᱜᱤᱫ ᱢᱤᱫ ᱥᱚᱝᱜᱚᱴᱷᱚᱱ ᱠᱟᱱ ᱠᱷᱟᱡ, ᱤᱧ ᱠᱩᱠᱞᱤᱧ ᱫᱚᱦᱚᱭᱮᱫᱼᱟ, ᱪᱮᱫᱟᱜ ᱱᱚᱣᱟ ᱦᱩᱞ ᱢᱟᱦᱟ ᱨᱮ ᱦᱩᱞ ᱨᱮᱭᱟᱜ ᱚᱨᱛᱷᱚ ᱵᱟᱝ ᱵᱩᱡᱷᱟᱹᱣ ᱠᱟᱛᱮᱫ ᱵᱩᱞ ᱞᱮᱠᱟ ᱟᱯᱮ ᱵᱩᱞ ᱨᱮᱭᱟᱜ ᱢᱤᱫᱴᱮᱱ ᱥᱤᱠᱷᱱᱟᱹᱛ ᱯᱮ ᱮᱢᱟᱣᱟᱠᱚ ᱠᱟᱱᱟ? ᱪᱮᱫᱟᱜ ᱱᱚᱝᱠᱟᱱᱟᱜ ᱦᱩᱞ ᱢᱟᱦᱟ ᱨᱮ ᱱᱟᱭᱤᱴ ᱫᱷᱟᱢᱟᱠᱟ ᱚᱨᱠᱮᱥᱴᱟᱨ ᱥᱟᱯᱲᱟᱣ ᱨᱮᱭᱟᱜ ᱞᱟᱹᱠᱛᱤ ᱯᱟᱲᱟᱜ ᱠᱟᱱᱟ? ᱤᱧᱟᱹᱜ ᱱᱮᱦᱚᱨ ᱟᱯᱮ ᱠᱚᱴᱷᱮᱱ, ᱟᱯᱮ ᱠᱚᱣᱟᱜ ᱱᱚᱣᱟ ᱟᱹᱭᱩᱨ ᱥᱚᱛᱚᱦᱮᱫ ᱛᱮᱜᱮ ᱱᱟᱦᱟᱜ ᱡᱩᱣᱟᱹᱱ ᱠᱚᱲᱟ ᱠᱩᱲᱤ ᱠᱚ ᱱᱚᱣᱟ ᱠᱚ ᱪᱮᱫᱟ᱾ ᱟᱨ ᱢᱩᱪᱟᱹᱫ ᱨᱮ ᱱᱚᱣᱟ ᱦᱩᱞ ᱢᱟᱦᱟ ᱫᱚ ᱵᱩᱞ ᱢᱟᱦᱟ ᱥᱮ ᱮᱱᱮᱡ ᱥᱮᱨᱮᱧ ᱢᱟᱦᱟ, ᱚᱨᱠᱮᱥᱴᱟᱨ, ᱚᱯᱮᱨᱟ, ᱥᱤᱫᱚ ᱢᱩᱨᱢᱩ ᱢᱮᱞᱟ ᱮᱢᱟᱱ ᱢᱮᱞᱟ ᱨᱮ ᱵᱚᱫᱚᱞᱚᱜᱼᱟ᱾ ᱱᱚᱣᱟ ᱦᱩᱞ ᱨᱮᱭᱟᱜ ᱚᱨᱛᱷᱚ ᱫᱚ ᱟᱵᱚ ᱟᱹᱫᱤᱵᱟᱹᱥᱤ ᱥᱚᱢᱟᱡᱽ ᱠᱷᱚᱱ ᱡᱟᱭᱡᱩᱜᱽ ᱞᱟᱹᱜᱤᱫ ᱢᱚᱦᱚᱨ ᱢᱮᱴᱟᱜᱼᱟ᱾ ᱟᱫᱚ ᱚᱱᱟ ᱦᱤᱥᱟᱹᱵ ᱛᱮ ᱤᱧ ᱥᱮᱫ ᱠᱷᱚᱱ ᱟᱯᱮ ᱠᱚᱴᱷᱮᱱ ᱱᱚᱣᱟ ᱜᱮ ᱱᱮᱦᱚᱨ, ᱡᱟᱛᱮ ᱱᱚᱝᱠᱟᱱᱟᱜ ᱥᱤᱠᱷᱱᱟᱹᱛ ᱟᱵᱚᱨᱮᱱ ᱱᱟᱦᱟᱜ ᱡᱩᱣᱟᱹᱱ ᱠᱚᱲᱟ ᱠᱩᱲᱤ ᱠᱚ ᱟᱞᱚ ᱵᱚ ᱮᱢᱟ ᱠᱚᱢᱟ, ᱱᱚᱣᱟ ᱜᱮ ᱤᱧᱟᱹᱜ ᱱᱮᱦᱚᱨ᱾ ᱠᱟᱨᱚᱱ ᱱᱚᱣᱟ ᱥᱤᱫᱩ ᱢᱩᱨᱢᱩ ᱦᱩᱞ ᱢᱟᱦᱟ ᱯᱩᱨᱟᱹ ᱟᱹᱫᱤᱵᱟᱹᱥᱤ ᱥᱚᱢᱟᱡᱽ ᱞᱟᱹᱜᱤᱫ ᱡᱤᱣᱤ ᱠᱤᱱ ᱟᱞᱟᱭ ᱞᱮᱫᱼᱟ᱾ ᱡᱤᱣᱤ ᱠᱤᱱ ᱟᱞᱟᱭ ᱠᱮᱫ ᱛᱮ ᱛᱤᱦᱤᱧ ᱟᱵᱚ ᱵᱷᱟᱨᱚᱛ ᱨᱮᱱ ᱟᱹᱫᱤᱵᱟᱹᱥᱤ ᱥᱟᱱᱟᱢ ᱩᱱᱠᱤᱱᱟᱜ ᱡᱤᱣᱤ ᱟᱞᱟᱭᱮᱱ ᱥᱮ ᱩᱱᱠᱩᱣᱟᱜ ᱡᱤᱣᱤ ᱟᱞᱟᱭᱮᱱ ᱢᱟᱭᱟᱝ ᱞᱤᱸᱜᱤᱭᱮᱱ ᱛᱮ ᱛᱤᱦᱤᱧ ᱢᱤᱫᱴᱮᱡ ᱰᱮᱜ ᱰᱮᱜ ᱨᱮᱦᱚᱸ ᱵᱚᱱ ᱧᱮᱞ ᱧᱟᱢᱚᱜ ᱠᱟᱱᱟ᱾ ᱟᱫᱚ ᱚᱱᱟᱛᱮ ᱟᱯᱮ ᱠᱚᱴᱷᱮᱡ ᱤᱧᱟᱹᱜ ᱚᱱᱛᱚᱨ ᱵᱷᱤᱛᱨᱤ ᱠᱷᱚᱱ ᱱᱚᱣᱟ ᱜᱮ ᱱᱮᱦᱚᱨ ᱡᱮ ᱱᱚᱝᱠᱟᱱᱟᱜ ᱥᱤᱠᱷᱱᱟᱹᱛ ᱫᱚ ᱯᱟᱹᱴᱷᱩᱣᱟᱹ ᱠᱚᱲᱟ ᱠᱩᱲᱤ ᱠᱚ ᱟᱞᱚᱵᱚᱱ ᱮᱢᱟ ᱠᱚᱢᱟ, ᱡᱟᱦᱟᱸ ᱛᱮᱫᱚ ᱟᱵᱚᱣᱟᱜ ᱥᱚᱢᱟᱡᱽ ᱨᱮ ᱵᱷᱚᱵᱤᱥᱥᱚᱛ ᱦᱩᱞ ᱢᱟᱦᱟ ᱫᱚ ᱵᱩᱞ ᱢᱟᱦᱟ ᱨᱮ ᱵᱚᱫᱚᱞᱚᱜᱼᱟ ᱟᱨ ᱢᱮᱞᱟ ᱪᱷᱟᱛᱟ ᱨᱮ ᱵᱚᱫᱚᱞᱚᱜᱼᱟ, ᱠᱩᱲᱤ ᱠᱚᱲᱟ ᱧᱟᱯᱟᱢ ᱧᱮᱯᱮᱞ ᱨᱮ ᱵᱚᱫᱚᱞᱚᱜᱼᱟ᱾ ᱠᱟᱨᱚᱱ ᱟᱯᱮ ᱠᱚ ᱵᱟᱰᱟᱭᱟᱱ ᱠᱟᱱᱟ ᱯᱮ ᱟᱨ ᱚᱞᱚᱜ ᱯᱟᱲᱦᱟᱜ ᱦᱚᱲ ᱠᱟᱱᱟ ᱯᱮ, ᱟᱯᱮ ᱯᱮ ᱟᱹᱭᱩᱨᱮᱫ ᱛᱟᱵᱚᱱᱟ᱾ ᱟᱯᱮ ᱠᱚ ᱜᱮ ᱡᱩᱫᱤ ᱱᱚᱝᱠᱟᱱᱟᱜ ᱯᱮ ᱟᱹᱭᱩᱨ ᱛᱟᱵᱚᱱᱟ, ᱮᱸᱰᱮᱠᱷᱟᱱ ᱱᱚᱣᱟ ᱠᱷᱚᱱ ᱢᱟᱨᱟᱝ ᱫᱩᱠ ᱫᱚ ᱟᱹᱫᱤᱵᱟᱹᱥᱤ ᱥᱟᱶᱛᱟ ᱞᱟᱹᱜᱤᱫ, ᱟᱹᱫᱤᱵᱟᱹᱥᱤ ᱥᱚᱢᱟᱡᱽ ᱞᱟᱹᱜᱤᱫ ᱵᱟᱭ ᱦᱩᱭ ᱫᱟᱲᱮᱭᱟᱜᱼᱟ᱾ ᱥᱟᱱᱟᱢ ᱠᱚ ᱡᱚᱦᱟᱨ᱾